ᱦᱟᱭ ᱜᱟᱛᱮ ᱠᱚ, ᱥᱟᱱᱟᱢ ᱠᱚᱜᱮ ᱥᱟᱹᱜᱩᱱ ᱫᱟᱨᱟᱢ ᱵᱟᱫᱚᱞ ᱦᱟᱸᱥᱫᱟ ᱤᱭᱩᱴᱩᱵᱽ ᱪᱮᱱᱮᱞ ᱨᱮ᱾ ᱛᱮᱦᱮᱧ ᱫᱚ ᱯᱟᱴᱟᱵᱤᱸᱫᱷᱟᱹ ᱯᱟᱛᱟ ᱯᱚᱨᱚᱵᱽ ᱨᱮᱱᱟᱜ ᱯᱳᱭᱞᱳ ᱢᱟᱦᱟ᱾ ᱵᱚᱸᱜᱟ ᱵᱩᱨᱩ ᱠᱚ ᱦᱩᱭ ᱥᱟᱹᱛ ᱠᱟᱛᱮᱫ ᱨᱮᱱᱩᱠᱟ ᱫᱤ ᱥᱟᱞᱟᱜ ᱧᱮᱯᱮᱞ ᱟᱨ ᱟᱡ ᱥᱟᱞᱟᱜ ᱨᱚᱯᱚᱲ ᱦᱩᱭᱱᱟ᱾ ᱟᱨ ᱪᱮᱫ ᱠᱚᱞᱮ ᱨᱚᱯᱚᱲᱮᱱᱟ, ᱚᱱᱟᱜᱮ ᱱᱚᱣᱟ ᱵᱷᱤᱰᱤᱭᱳ ᱨᱮᱵᱚᱱ ᱧᱮᱞᱟ᱾ ᱟᱨ ᱛᱤᱨᱞᱟᱹ ᱦᱚᱯᱚᱱ ᱵᱟᱵᱚᱫ ᱛᱮ ᱠᱤᱪᱷᱩ ᱢᱮᱥᱮᱡᱽ ᱮ ᱮᱢ ᱠᱮᱫᱟᱭ᱾ ᱟᱵᱚ ᱠᱚ ᱥᱟᱢᱟᱝ ᱨᱮ ᱛᱮᱦᱮᱧ ᱯᱟᱴᱟᱵᱤᱸᱫᱷᱟᱹ ᱯᱟᱴᱟ ᱴᱟᱺᱰᱤ ᱨᱮ ᱵᱷᱳᱭᱨᱳᱵ ᱛᱷᱟᱱ ᱨᱮ ᱯᱩᱡᱟᱹ ᱮᱢ ᱚᱠᱛᱚ ᱨᱮᱱᱩᱠᱟ ᱫᱤ ᱵᱚᱱ ᱧᱟᱢ ᱟᱠᱟᱫᱮᱭᱟ᱾ ᱯᱟᱴᱟᱵᱤᱸᱫᱷᱟᱹ ᱵᱟᱵᱚᱫ ᱛᱮ ᱦᱩᱰᱤᱧ ᱥᱟᱺᱦᱤᱡ ᱠᱟᱛᱷᱟᱭ ᱟᱬᱛᱤ ᱟᱵᱚᱱᱟᱭ᱾ ᱯᱟᱴᱟᱵᱤᱸᱫᱷᱟᱹ ᱱᱮᱥ ᱫᱚ ᱥᱮᱴᱮᱨ ᱟᱠᱟᱱᱟᱞᱮ ᱟᱞᱮ ᱡᱷᱟᱲᱜᱨᱟᱢ ᱠᱷᱚᱱ, ᱟᱞᱮ ᱢᱟᱹᱭ ᱛᱟᱠᱚᱧ ᱟᱹᱜᱩ ᱟᱠᱟᱫ ᱠᱚᱣᱟ᱾ ᱟᱨ ᱥᱟᱶᱛᱮ ᱢᱤᱫᱴᱟᱝ ᱫᱚᱠᱟᱱ ᱦᱚᱸᱞᱮ ᱵᱟᱹᱭᱥᱟᱹᱣ ᱮᱫᱟ᱾ ᱟᱨ ᱛᱮᱦᱮᱧ ᱫᱚ ᱫᱚᱥᱚᱢᱤ ᱠᱟᱱᱟ, ᱚᱱᱟᱛᱮ ᱵᱚᱸᱜᱟ ᱮᱢ ᱠᱟᱛᱮ ᱜᱮ, ᱵᱷᱳᱭᱨᱳᱵ ᱵᱟᱵᱟ ᱴᱷᱮᱱ ᱵᱚᱸᱜᱟ ᱮᱢ ᱠᱟᱛᱮ ᱜᱮ ᱛᱮᱦᱮᱧᱟᱜ ᱟᱞᱮ ᱫᱚᱠᱟᱱ ᱞᱮ ᱩᱰᱷᱟᱹᱣ ᱥᱟᱹᱨᱤ ᱠᱮᱫᱟ᱾ ᱟᱨ ᱮᱛᱚᱦᱚᱵ ᱮᱛᱚᱦᱚᱵ ᱟᱠᱟᱱᱟ᱾ ᱴᱷᱤᱠ ᱚᱱᱟ ᱢᱚᱧᱪᱚ ᱡᱟᱦᱟᱸ ᱢᱮᱱᱟᱜᱼᱟ, ᱯᱟᱨᱜᱟᱱᱟ ᱠᱚᱣᱟᱜ ᱥᱮ ᱱᱚᱣᱟ ᱠᱚ ᱠᱚᱢᱤᱴᱤ ᱠᱚᱣᱟᱜ ᱡᱟᱦᱟᱸ ᱢᱚᱧᱪᱚ ᱢᱮᱱᱟᱜᱼᱟ, ᱚᱱᱟ ᱢᱚᱧᱪᱚ ᱨᱮᱱᱟᱜ ᱮᱠᱫᱚᱢ ᱥᱟᱭᱤᱰ ᱨᱮ ᱫᱚᱠᱟᱱᱴᱟᱜ ᱫᱚ ᱢᱮᱱᱟᱜᱼᱟ, ᱡᱚᱡᱚᱢ ᱫᱷᱟᱨᱮ ᱨᱮ᱾ ᱟᱨ ᱧᱩᱛᱩᱢ ᱫᱚ ᱦᱩᱭᱩᱜ ᱠᱟᱱᱟ ᱥᱤᱵᱤᱞ ᱥᱚᱲᱚᱢ ᱥᱟᱨᱵᱷᱟᱨ᱾ ᱥᱟᱱᱟᱢ ᱠᱚᱴᱷᱮᱱ ᱱᱮᱣᱛᱟ ᱛᱟᱦᱮᱸ ᱠᱟᱱᱟ, ᱟᱯᱮ ᱦᱚᱸ ᱫᱮᱞᱟ ᱦᱤᱡᱩᱜ ᱯᱮ ᱟᱨ ᱟᱞᱮᱭᱟᱜ ᱛᱤ ᱛᱮ ᱚᱠᱟ ᱞᱮᱠᱟ ᱡᱚᱢᱟᱜ ᱠᱚᱞᱮ ᱵᱮᱱᱟᱣ ᱮᱫᱟ, ᱚᱱᱟ ᱦᱚᱸ ᱪᱟᱠᱷᱟ ᱠᱟᱛᱮ ᱯᱮ ᱧᱮᱞ ᱫᱟᱲᱮᱭᱟᱜᱼᱟ᱾ ᱟᱪᱪᱷᱟ, ᱟᱯᱮ ᱢᱟᱱᱮ ᱫᱚᱠᱟᱱ ᱨᱮ ᱡᱚᱢᱟᱜ ᱠᱚ ᱪᱮᱫ ᱞᱮᱠᱟᱱᱟᱜ ᱯᱮ ᱫᱚᱦᱚᱭᱮᱫᱟ? ᱟᱭᱴᱮᱢ ᱠᱚ ᱪᱮᱫ ᱠᱚᱯᱮ ᱫᱚᱦᱚ ᱟᱠᱟᱫᱟ? ᱟᱭᱴᱮᱢ ᱵᱚᱞᱛᱮ ᱢᱮᱱᱟᱜᱼᱟ ᱜᱷᱩᱜᱽᱱᱤ, ᱦᱮᱸ, ᱪᱟ, ᱥᱚᱨᱵᱚᱛ, ᱥᱟᱶᱛᱮ ᱢᱮᱱᱟᱜᱼᱟ ᱥᱳᱭᱟᱵᱤᱱ ᱯᱚᱠᱳᱲᱟ, ᱢᱮᱱᱟᱜᱼᱟ ᱰᱟᱞ ᱯᱚᱠᱳᱲᱟ, ᱥᱟᱶᱛᱮ ᱢᱮᱱᱟᱜᱼᱟ ᱟᱹᱭᱩᱵ ᱵᱮᱲᱟ ᱞᱟᱹᱜᱤᱫ ᱫᱚ ᱨᱩᱴᱤ, ᱪᱤᱠᱮᱱ, ᱮᱜᱽ ᱚᱢᱞᱮᱴ, ᱛᱟᱦᱮᱱ ᱠᱟᱱᱟ ᱰᱤᱢ ᱴᱳᱥᱴ, ᱟᱨ ᱛᱟᱦᱮᱱ ᱠᱟᱱᱟ ᱦᱩᱭᱩᱜ ᱠᱟᱱᱟ ᱪᱟᱱᱟ ᱟᱨ ᱛᱚᱲᱠᱟ᱾ ᱟᱪᱪᱷᱟ, ᱟᱯᱮ ᱡᱟᱦᱟᱸ ᱫᱚᱠᱟᱱ ᱯᱮ ᱟᱹᱜᱩᱭᱮᱫᱟ, ᱱᱮᱥ ᱜᱮ ᱯᱳᱭᱞᱳ ᱥᱮ ᱞᱟᱦᱟ ᱛᱮᱦᱚᱸ ᱯᱮ ᱟᱹᱜᱩ ᱵᱟᱲᱟ ᱟᱠᱟᱫᱟ? ᱞᱟᱦᱟ ᱛᱮᱫᱚᱞᱮ ᱟᱹᱜᱩ ᱟᱠᱟᱫᱟ, ᱢᱮᱱᱠᱷᱟᱱ ᱤᱧ ᱮᱠᱞᱟ ᱛᱤᱧ ᱦᱮᱡ ᱟᱠᱟᱱᱟ᱾ ᱟᱨ ᱱᱤᱭᱟᱹ ᱫᱷᱟᱣ ᱤᱧ ᱢᱚᱱᱮᱭᱮᱫᱟᱹᱧ ᱡᱮ ᱠᱩᱲᱤ ᱜᱤᱫᱽᱨᱟᱹ ᱦᱚᱸ ᱥᱚᱱᱤᱨᱵᱷᱚᱨ ᱠᱚ ᱦᱩᱭᱩᱜᱼᱟ, ᱟᱨ ᱱᱩᱠᱩ ᱦᱚᱸ ᱠᱟᱹᱴᱤᱡ ᱪᱮᱫ ᱟᱠᱚ ᱦᱩᱭᱩᱜᱼᱟ, ᱵᱮᱵᱽᱥᱟ ᱪᱮᱫ ᱞᱮᱠᱟᱛᱮ ᱠᱚᱨᱟᱣ ᱦᱩᱭᱩᱜᱼᱟ᱾ ᱟᱨ ᱚᱱᱠᱟ ᱞᱮᱠᱟ ᱛᱮᱜᱮ ᱱᱩᱠᱩ ᱦᱚᱸ ᱥᱚᱸᱜᱮ ᱛᱚᱨᱟ ᱟᱠᱟᱫ ᱠᱚᱣᱟᱹᱧ, ᱫᱮᱞᱟ ᱡᱷᱚᱛᱚ ᱦᱚᱲ ᱛᱮ ᱱᱤᱭᱟᱹ ᱫᱷᱟᱣ ᱫᱚᱵᱚᱱ ᱠᱚᱨᱟᱣ ᱞᱟᱹᱜᱤᱫ ᱫᱚᱠᱟᱱ᱾ ᱱᱚᱜᱼᱚᱭ ᱡᱮ ᱯᱟᱴᱟᱵᱤᱸᱫᱷᱟᱹ ᱯᱚᱨᱚᱵᱽ ᱦᱩᱭᱩᱜ ᱠᱟᱱᱟ, ᱢᱟᱱᱮ ᱪᱮᱫ ᱞᱮᱠᱟ ᱨᱟᱹᱥᱠᱟᱹ ᱟᱹᱭᱠᱟᱹᱣᱟ ᱟᱢᱟᱜ ᱢᱚᱱᱮᱛᱮ, ᱦᱩᱰᱤᱧ ᱥᱟᱺᱦᱤᱡ ᱞᱟᱹᱭ ᱛᱟᱵᱚᱱ ᱢᱮ᱾ ᱯᱟᱴᱟᱵᱤᱸᱫᱷᱟᱹ ᱢᱮᱱᱠᱷᱟᱱ ᱜᱮ ᱦᱩᱭᱩᱜ ᱠᱟᱱᱟ ᱢᱤᱞᱚᱱ ᱠᱷᱮᱛᱨᱚ᱾ ᱫᱮᱥ ᱫᱤᱥᱚᱢ ᱨᱮᱱ, ᱜᱚᱴᱟ ᱫᱤᱥᱚᱢ ᱨᱮᱱ ᱦᱚᱲ ᱵᱚᱱ ᱦᱤᱡᱩᱜᱼᱟ, ᱱᱚᱰᱮ ᱵᱚᱱ ᱥᱮᱞᱮᱫᱚᱜᱼᱟ, ᱦᱮᱡ ᱠᱟᱛᱮ ᱵᱚᱱ ᱨᱟᱹᱥᱠᱟᱹᱭᱟ, ᱡᱷᱚᱛᱚ ᱦᱚᱲ ᱥᱟᱞᱟᱜ ᱵᱚᱱ ᱧᱟᱯᱟᱢᱟ᱾ ᱱᱮᱛᱟᱨ ᱢᱟ ᱯᱷᱮᱥᱵᱩᱠ ᱡᱩᱜᱽ ᱨᱮᱦᱚᱸ ᱦᱚᱭᱛᱳ ᱟᱹᱰᱤ ᱦᱚᱲ ᱥᱟᱞᱟᱜ ᱧᱮᱯᱮᱞ ᱵᱟᱝ ᱦᱩᱭᱩᱜᱼᱟ, ᱨᱚᱯᱚᱲ ᱛᱮᱫ ᱦᱩᱭᱩᱜᱼᱟ, ᱠᱤᱱᱛᱩ ᱡᱩᱫᱤ ᱯᱟᱴᱟᱵᱤᱸᱫᱷᱟᱹ ᱯᱚᱨᱚᱵᱽ ᱨᱮᱵᱚᱱ ᱦᱤᱡᱩᱜᱼᱟ, ᱡᱷᱚᱛᱚ ᱨᱚᱠᱚᱢ ᱦᱚᱲ ᱥᱟᱞᱟᱜ ᱵᱚᱱ ᱧᱮᱯᱮᱞᱟ, ᱨᱚᱯᱚᱲᱟᱵᱚᱱ, ᱟᱵᱚᱱᱟᱜ ᱡᱟᱦᱟᱸ ᱪᱤᱱᱛᱟᱹ ᱵᱷᱟᱵᱽᱱᱟ ᱚᱱᱟ ᱠᱚᱦᱚᱸ ᱵᱚᱱ ᱞᱟᱹᱭ ᱫᱟᱲᱮᱭᱟᱜᱼᱟ᱾ ᱨᱟᱹᱥᱠᱟᱹ ᱵᱩᱡᱷᱟᱹᱜᱼᱟ᱾ ᱥᱚᱵᱪᱮᱭᱮ ᱨᱟᱹᱥᱠᱟᱹ ᱵᱩᱡᱷᱟᱹᱜ ᱛᱟᱦᱮᱸᱫ ᱩᱱ ᱫᱤᱱ ᱡᱚᱠᱷᱚᱱ ᱱᱚᱰᱮ ᱫᱟᱸᱥᱟᱭ ᱮᱱᱮᱡ ᱦᱩᱭᱩᱜ ᱛᱟᱦᱮᱸᱫ, ᱢᱮᱱᱠᱷᱟᱱ ᱱᱮᱛᱟᱨ ᱫᱚ ᱦᱚᱭᱛᱳ ᱫᱟᱸᱥᱟᱭ ᱮᱱᱮᱡ ᱫᱚ, ᱠᱟᱞᱚᱢ ᱦᱚᱸᱧ ᱥᱮᱴᱮᱨ ᱞᱮᱱᱟ, ᱛᱚᱵᱮ ᱫᱟᱸᱥᱟᱭ ᱮᱱᱮᱡ ᱫᱚ ᱵᱟᱹᱧ ᱧᱮᱞ ᱠᱟᱫᱟ᱾ ᱡᱩᱫᱤ ᱱᱤᱭᱟᱹ ᱫᱷᱟᱣ ᱦᱚᱸ ᱫᱟᱸᱥᱟᱭ ᱠᱚ ᱮᱱᱮᱡ ᱠᱷᱟᱱ ᱟᱹᱰᱤ ᱨᱟᱹᱥᱠᱟᱹᱧ ᱵᱩᱡᱷᱟᱹᱣ ᱠᱚᱣᱟ᱾ ᱥᱩᱫᱷᱩ ᱯᱚᱨᱚᱵᱽ ᱮᱱᱮᱡ ᱫᱚ ᱵᱟᱝ, ᱫᱟᱸᱥᱟᱭ ᱦᱚᱸ ᱠᱚ ᱮᱱᱮᱡ ᱢᱟ, ᱟᱹᱰᱤ ᱨᱟᱹᱥᱠᱟᱹᱧ ᱵᱩᱡᱷᱟᱹᱣᱟ᱾ ᱥᱟᱱᱟᱢ ᱠᱚᱵᱚᱱ ᱵᱟᱲᱟᱭᱟ, ᱨᱮᱱᱩᱠᱟ ᱫᱤ ᱫᱚ ᱞᱟᱭᱤᱵᱷ ᱮ ᱠᱚᱨᱟᱣᱟᱭ, ᱚᱱᱚᱬᱦᱮ ᱥᱮᱨᱮᱧ ᱠᱚᱭ ᱟᱬᱛᱤ ᱟᱵᱚᱱᱟᱭ᱾ ᱤᱧ ᱫᱚ ᱫᱚᱢᱮᱧ ᱠᱩᱥᱤᱭᱟᱛᱟᱭᱟ, ᱧᱮᱞ ᱦᱚᱸᱧ ᱧᱮᱞ ᱠᱟᱛᱟᱭᱟ᱾ ᱚᱱᱟ ᱵᱟᱵᱚᱫ ᱛᱮ ᱦᱩᱰᱤᱧ ᱧᱚᱜ ᱠᱟᱛᱷᱟ ᱞᱟᱹᱭ ᱛᱟᱵᱚᱱ ᱢᱮ᱾ ᱟᱥᱚᱞᱮ ᱢᱤᱫᱴᱟᱝ ᱠᱟᱛᱷᱟ ᱱᱚᱰᱮᱧ ᱞᱟᱹᱭᱟ, ᱟᱹᱰᱤ ᱦᱚᱲ ᱠᱚ ᱞᱟᱹᱭᱟ ᱡᱮ ᱵᱳᱭ ᱞᱮ ᱚᱞᱟ, ᱢᱮᱱᱠᱷᱟᱱ ᱚᱞ ᱠᱟᱛᱮ ᱦᱚᱸ ᱵᱟᱝ ᱜᱟᱱᱚᱜᱼᱟ, ᱡᱷᱚᱛᱚ ᱦᱚᱲᱟᱜ ᱢᱟᱹᱱᱢᱤ ᱴᱷᱮᱱ ᱛᱚ ᱥᱮᱴᱮᱨ ᱦᱩᱭᱩᱜᱼᱟ᱾ ᱤᱧᱟᱹᱜ ᱠᱟᱹᱢᱤ ᱦᱩᱭᱩᱜ ᱠᱟᱱᱟ ᱚᱱᱟ ᱡᱟᱦᱟᱸ ᱠᱚ ᱚᱞ ᱠᱟᱫᱟ ᱠᱚ ᱚᱱᱚᱞᱤᱭᱟᱹ ᱠᱚ, ᱚᱱᱟ ᱠᱚ ᱟᱲᱟᱝ ᱛᱟᱞᱟᱛᱮ ᱢᱟᱹᱱᱢᱤᱭᱟᱜ ᱞᱩᱛᱩᱨ ᱨᱮ ᱵᱤᱫ ᱩᱛᱟᱹᱨ᱾ ᱟᱨ ᱚᱱᱠᱟ ᱞᱮᱠᱟ ᱛᱮᱜᱮ ᱱᱤᱛ ᱦᱚᱸᱧ ᱠᱟᱹᱢᱤ ᱠᱟᱱ ᱜᱮᱭᱟ, ᱦᱟᱯᱮᱱ ᱫᱤᱱ ᱦᱚᱸᱧ ᱠᱟᱹᱢᱤᱭᱟ᱾ ᱟᱨ ᱤᱧᱟᱹᱜ ᱯᱮᱡᱽ ᱫᱚ ᱢᱮᱱᱟᱜᱼᱟ ᱢᱤᱫᱴᱟᱝ, ᱡᱟᱦᱟᱸ ᱫᱚ ᱵᱟᱝᱞᱟ ᱠᱚᱵᱤᱛᱟ ᱳ ᱥᱟᱶᱛᱟᱞᱤ ᱠᱚᱵᱤᱛᱟ ᱨᱮᱱᱩᱠᱟ ᱥᱚᱨᱮᱱ, ᱢᱤᱫᱴᱟᱝ ᱫᱚ ᱤᱧᱟᱹᱜ ᱯᱨᱚᱯᱷᱟᱭᱤᱞ ᱢᱮᱱᱟᱜ ᱛᱤᱧᱟᱹ ᱨᱮᱱᱩᱠᱟ ᱥᱚᱨᱮᱱ ᱯᱟᱹᱨᱥᱤ ᱠᱩᱭᱞᱤ ᱢᱮᱱᱛᱮ ᱡᱟᱦᱟᱸ ᱯᱨᱚᱯᱷᱟᱭᱤᱞ, ᱟᱨ ᱢᱤᱫᱴᱟᱝ ᱯᱮᱡᱽ ᱢᱮᱱᱟᱜ ᱛᱤᱧᱟᱹ ᱥᱟᱱᱛᱟᱲᱤ ᱱᱚᱱᱚᱞ ᱚᱱᱚᱬᱦᱮ ᱠᱟᱹᱦᱱᱤ ᱯᱟᱲᱦᱟᱣ ᱟᱠᱷᱲᱟ᱾